ᱟᱹᱵᱤᱱ ᱡᱟᱦᱟᱸ ᱵᱤᱴ ᱵᱟᱵᱤᱱ ᱞᱟᱹᱭ ᱞᱮᱜᱼᱟ, ᱦᱮᱸ᱾ ᱚᱱᱟ ᱫᱚ ᱯᱩᱨᱟᱹ ᱚᱲᱟᱜ ᱨᱮ ᱪᱟᱞᱟᱣ ᱠᱟᱛᱮ ᱯᱩᱨᱟᱹᱧ ᱢᱩᱠᱷᱚᱥᱛᱚ ᱠᱮᱭᱟ᱾ ᱯᱩᱨᱟᱹ ᱠᱚᱱᱯᱷᱟᱨᱢ᱾ ᱟᱨ ᱛᱮᱦᱮᱧ ᱟᱨᱦᱚᱸ ᱱᱟᱣᱟ ᱵᱤᱴ ᱤᱧ ᱫᱚ ᱞᱟᱹᱭᱟᱹᱧ ᱵᱤᱱ᱾ ᱛᱮᱦᱮᱧ ᱱᱟᱣᱟ ᱵᱤᱴ ᱤᱧ ᱞᱟᱹᱭᱟᱢᱟ? ᱟᱪᱪᱷᱟ, ᱴᱷᱤᱠ ᱜᱮᱭᱟ᱾ ᱱᱟᱣᱟ ᱵᱤᱴ ᱤᱧ ᱞᱟᱹᱭᱟᱢᱟ, ᱦᱚᱞᱟᱱᱟᱜ ᱛᱚ ᱠᱚᱢᱯᱞᱤᱴ ᱦᱩᱭ ᱠᱟᱱᱟ ᱛᱚ? ᱦᱮᱸ, ᱚᱱᱟ ᱫᱚ ᱪᱮᱫ ᱯᱨᱚᱵᱞᱮᱢ ᱜᱮ ᱵᱟᱹᱪᱩᱜᱼᱟ᱾ ᱟᱪᱪᱷᱟ, ᱴᱷᱤᱠ ᱜᱮᱭᱟ, ᱛᱚᱵᱮ ᱛᱮᱦᱮᱧ ᱤᱧ ᱞᱟᱹᱭᱟᱢ ᱠᱟᱱᱟ, ᱛᱚ ᱵᱷᱟᱹᱜᱤ ᱫᱷᱟᱨᱟ ᱵᱤᱴ ᱤᱧ ᱞᱟᱹᱭᱟᱢᱟ, ᱦᱮᱸ ᱥᱮ? ᱴᱷᱤᱠ᱾ ᱛᱚ ᱡᱟᱦᱟᱸ ᱥᱮᱫ ᱨᱮᱦᱚᱸᱢ ᱮᱱᱮᱡ ᱫᱟᱲᱮᱭᱟᱜᱼᱟ᱾ ᱦᱮᱸ ᱥᱮ, ᱚᱱᱠᱟᱱ ᱵᱤᱴ? ᱦᱮᱸ, ᱴᱷᱤᱠ, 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 ᱚᱱᱠᱟᱱ ᱵᱤᱴ ᱜᱮ ᱢᱮᱰᱟᱢ ᱤᱧ ᱠᱷᱚᱡᱚᱜ ᱠᱟᱱ ᱛᱟᱦᱮᱸᱫ᱾ ᱴᱷᱤᱠ ᱜᱮᱭᱟ, ᱱᱤᱛᱚᱜ ᱫᱚᱞᱟᱝ ᱥᱴᱟᱨᱴᱤᱝᱟ᱾ ᱦᱚᱸ᱾ ᱟᱪᱪᱷᱟ, ᱴᱷᱤᱠ ᱜᱮᱭᱟ᱾ ᱛᱚᱵᱮ ᱧᱮᱞᱤᱧ ᱢᱮ᱾ ᱵᱮᱥ ᱧᱚᱜ ᱛᱮ ᱠᱚᱭᱚᱜ ᱢᱮ᱾ ᱴᱷᱤᱠ ᱜᱮᱭᱟ᱾ ᱟᱨ ᱚᱱᱟ ᱵᱤᱴ ᱢᱟᱱᱮ ᱵᱮᱥ ᱞᱮᱠᱟ ᱩᱭᱦᱟᱹᱨ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱳᱠᱮ, ᱴᱷᱤᱠ ᱜᱮᱭᱟ, ᱨᱮᱰᱤ? 1, 2, 3, 4. 1, 2, 3, 4. ᱦᱮᱸ? ᱳᱠᱮ᱾ 1, 2, 3, 4. ᱦᱮᱸ? 1, 2, 3, 4. 1, 2, 3, 4. ᱦᱩᱭᱱᱟ? ᱢᱟ, ᱱᱤᱭᱟᱹ ᱵᱤᱴ ᱫᱮᱠᱷᱟᱣ ᱢᱮ᱾ ᱡᱩᱫᱤ ᱢᱮᱰᱟᱢ ᱵᱟᱹᱧ ᱩᱭᱦᱟᱹᱨ ᱫᱟᱲᱮᱭᱟᱜᱼᱟ? ᱴᱷᱤᱠ ᱜᱮᱭᱟ, ᱤᱧᱤᱧ ᱞᱟᱹᱭᱟᱢᱟ ᱥᱮ᱾ ᱞᱟᱹᱭᱟᱢᱟᱹᱧ᱾ ᱟᱹᱰᱤ ᱰᱷᱮᱨ ᱵᱤᱱ ᱞᱟᱹᱭ ᱠᱮᱭᱟ, ᱵᱟᱹᱧ ᱩᱭᱦᱟᱹᱨ ᱫᱟᱲᱮᱭᱟᱫᱟ᱾ ᱳᱠᱮ, ᱴᱷᱤᱠ ᱜᱮᱭᱟ, ᱛᱚ ᱯᱨᱚᱛᱷᱚᱢ ᱠᱷᱚᱱ ᱞᱟᱹᱭ ᱢᱮ, ᱤᱱᱟᱹ ᱨᱮᱦᱚᱸ ᱠᱚᱨᱟᱣ ᱢᱮ᱾ ᱦᱚᱸ᱾ ᱢᱟ᱾ ᱵᱟᱝ, ᱵᱟᱭ ᱜᱟᱱᱚᱜ ᱠᱟᱱᱟ᱾ ᱟᱨᱮ ᱵᱟᱵᱟ, ᱢᱟᱲᱟᱝ ᱡᱚᱡᱚᱢ ᱠᱟᱴᱟ, ᱦᱮᱸ ᱥᱮ? ᱞᱮᱸᱜᱟ ᱠᱟᱴᱟ ᱱᱚᱛᱮᱢ ᱤᱫᱤᱭᱟ᱾ ᱟᱨᱦᱚᱸ ᱱᱚᱣᱟ ᱞᱮᱸᱜᱟ ᱠᱟᱴᱟᱢ ᱤᱫᱤ ᱠᱮᱜᱼᱟ, ᱛᱚ ᱡᱚᱡᱚᱢ ᱠᱟᱴᱟᱢ ᱤᱫᱤ ᱠᱮᱜᱼᱟ᱾ ᱵᱩᱡᱷᱟᱹᱣ ᱠᱮᱜᱼᱟ? ᱢᱟ᱾ ᱤᱫᱤ ᱠᱮᱜᱼᱟᱹᱧ᱾ ᱦᱮᱸ᱾ ᱤᱫᱤ ᱠᱮᱜᱼᱟᱹᱧ᱾ ᱟᱨᱮ, ᱚᱱᱠᱟ ᱫᱚ ᱵᱟᱝᱟ᱾ ᱟᱨ ᱫᱷᱮᱭᱟᱱ ᱧᱚᱜᱟᱜ ᱢᱮ ᱠᱟᱹᱴᱤᱡ᱾ ᱴᱷᱤᱠ ᱜᱮᱭᱟ, ᱞᱟᱹᱭ ᱢᱟ᱾ ᱢᱮ, ᱦᱮᱸ? 1, 2, 3, 4. 1, 2, 3, 4. ᱴᱷᱤᱠ ᱜᱮᱭᱟ, ᱟᱢ ᱞᱟᱹᱭ ᱢᱤᱫᱴᱟᱝ ᱵᱤᱴ ᱜᱮ ᱠᱚᱨᱟᱣ ᱢᱮ᱾ ᱦᱚᱞᱟ ᱡᱟᱦᱟᱸ ᱞᱮᱠᱟ ᱵᱤᱱ ᱞᱟᱹᱭ ᱟᱫᱤᱧᱟ, ᱚᱱᱠᱟ ᱵᱤᱱ ᱞᱟᱹᱭᱟᱹᱧᱟ ᱛᱚᱵᱮ ᱛᱚ᱾ ᱟᱹᱵᱤᱱ ᱫᱚ ᱢᱤᱫ ᱫᱷᱟᱣ ᱨᱮ ᱱᱩᱱᱟᱹᱜ ᱰᱷᱮᱨ ᱵᱤᱱ ᱞᱟᱹᱭᱟᱹᱧ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟ, ᱤᱱᱟᱹ ᱢᱤᱫᱴᱟᱝ ᱦᱚᱸ ᱠᱚᱨᱟᱣ ᱢᱮ᱾ ᱴᱷᱤᱠ ᱜᱮᱭᱟ, ᱴᱷᱤᱠ ᱜᱮᱭᱟ᱾ 1, 2, 3, 4. 1, 2, 3, 4. ᱦᱚᱸ, ᱦᱩᱭᱱᱟ᱾ ᱦᱚᱸ᱾ ᱴᱷᱤᱠ ᱜᱮᱭᱟ, ᱜᱟᱱ ᱦᱚᱸ ᱜᱟᱱ ᱟᱠᱟᱱ ᱛᱟᱢᱟ᱾ ᱛᱚ, ᱟᱨ ᱡᱟᱦᱟᱸ ᱚᱱᱟ ᱯᱚᱨᱮ ᱡᱟᱦᱟᱸ ᱵᱤᱴ ᱤᱧ ᱞᱟᱹᱭᱟᱢᱟ, ᱚᱱᱟ ᱵᱤᱴ ᱠᱚᱨᱟᱣ ᱢᱮ᱾ ᱚᱱᱟ ᱵᱤᱴ ᱤᱧ ᱠᱚᱨᱟᱣᱟ? ᱟᱨᱮ, ᱚᱱᱠᱟ ᱫᱚ ᱵᱟᱝᱟ᱾ ᱟᱫᱚ ᱚᱠᱟ ᱞᱮ, ᱱᱚᱝᱠᱟ ᱜᱮᱛᱚ ᱟᱹᱵᱤᱱ ᱢᱟᱵᱤᱱ ᱢᱟᱲᱟᱝ ᱠᱟᱱ ᱛᱟᱦᱮᱸᱱ, ᱛᱟᱭᱱᱚᱢ ᱠᱟᱱ ᱛᱟᱦᱮᱸᱱ᱾ ᱚᱱᱠᱟ ᱫᱚ ᱵᱟᱝᱟ, ᱞᱟᱹᱭᱟᱢ ᱠᱟᱹᱱᱟᱹᱧ, ᱱᱤᱛᱚᱜ ᱫᱷᱮᱭᱟᱱ ᱛᱮ ᱟᱸᱡᱚᱢ ᱢᱮ᱾ ᱴᱷᱤᱠ᱾ ᱧᱮᱞ ᱢᱮ ᱥᱮ᱾ 1, 2, 3, 4. ᱱᱚᱣᱟ ᱠᱟᱱᱟ᱾ ᱚ, ᱚᱱᱟ ᱰᱷᱟᱠᱟ ᱵᱟᱝ? ᱦᱳᱭ᱾ ᱟᱨᱮ ᱵᱟᱵᱟ, ᱚᱱᱠᱟ ᱫᱚ ᱵᱟᱝᱟ᱾ ᱤᱧ ᱠᱚᱭᱚᱜ ᱤᱧ ᱧᱮᱞᱟ? ᱤᱧᱟᱜ ᱠᱟᱴᱟ ᱛᱤ ᱠᱚᱭᱚᱜ ᱢᱮ᱾ 1, 2, 3, 4. ᱟᱪᱪᱷᱟ, ᱱᱚᱣᱟ? ᱦᱳᱭ᱾ ᱢᱟᱱᱮ ᱢᱤᱫ ᱫᱷᱟᱣ ᱛᱮ ᱴᱷᱮᱞᱟᱣ ᱫᱚ ᱵᱟᱝᱟ? ᱚᱦᱚᱸ᱾ ᱢᱟᱱᱮ ᱦᱟᱱᱟ ᱛᱤ ᱱᱚᱣᱟ ᱛᱤ ᱴᱷᱮᱞᱟᱣ᱾ ᱦᱳᱭ, ᱛᱟᱭᱚᱢ ᱢᱟᱲᱟᱝ ᱡᱟᱦᱟᱸ ᱥᱟᱭᱤᱰ ᱛᱮ ᱪᱟᱹᱞᱩᱭᱟ ᱚᱱᱠᱟ᱾ 1, 2, 3, 4. 1, 2, 3, 4᱾ ᱳᱠᱮ, ᱴᱷᱤᱠ ᱜᱮᱭᱟ᱾ ᱤᱱᱟᱹ ᱯᱚᱨᱮ ᱢᱮᱰᱟᱢ? ᱤᱱᱟᱹ ᱯᱚᱨᱮ ᱱᱚᱣᱟ 1, 2, 3, 4᱾ ᱢᱟ᱾ ᱚᱱᱠᱟ ᱫᱚ ᱚᱠᱟ ᱞᱮᱠᱟᱢ ᱠᱚᱨᱟᱣ ᱠᱮᱫᱟ? ᱱᱚᱝᱠᱟ ᱜᱮ ᱛᱚᱵᱮᱧ ᱞᱟᱹᱭ ᱞᱮᱫᱼᱟ, ᱱᱚᱛᱮ ᱢᱤᱫᱴᱟᱝ, ᱱᱚᱛᱮ ᱢᱤᱫᱴᱟᱝ᱾ ᱦᱮᱸ, ᱚᱱᱟ ᱫᱚ ᱥᱴᱟᱭᱤᱞ ᱧᱚᱜ ᱛᱮ, ᱢᱟᱱᱮ ᱫᱚ ᱦᱚᱲᱢᱚ ᱥᱟᱶᱛᱮ ᱤᱫᱤ ᱢᱮ, ᱦᱮᱸ᱾ ᱦᱚᱸ, ᱦᱚᱸ, ᱢᱟ, ᱢᱟ᱾ 1, 2, 3, 4᱾ ᱚ ᱦᱚᱸ, ᱱᱚᱣᱟ᱾ ᱦᱚᱸ᱾ ᱛᱷᱩᱢ, ᱛᱷᱩᱢ, ᱢᱮᱰᱟᱢᱟᱜ ᱠᱟᱛᱷᱟ᱾ ᱢᱮᱰᱟᱢ, ᱟᱥᱤᱨᱵᱟᱫᱟᱹᱧ ᱵᱮᱱ, ᱤᱧ ᱜᱟᱱ ᱩᱛᱟᱹᱨᱟᱹᱧ᱾ ᱦᱚᱸ, ᱦᱚᱸ, ᱜᱟᱱᱚᱜ ᱛᱟᱢᱟ᱾ ᱢᱟᱥᱮ ᱟᱢ ᱪᱮᱥᱴᱟᱭ ᱢᱮ, ᱴᱷᱤᱠ ᱜᱟᱱᱚᱜ ᱛᱟᱢᱟ᱾ 1, 2, 3, 4᱾ 1, 2, 3, 4᱾ ᱦᱚᱸ, ᱦᱩᱭᱱᱟ᱾ ᱜᱟᱱ ᱮᱱᱟ ᱥᱮ? ᱦᱮᱸ᱾ ᱛᱚ ᱢᱟ, ᱟᱨ ᱚᱱᱟ ᱯᱷᱮᱰᱟᱛ ᱠᱷᱚᱱᱟᱜ ᱠᱚᱨᱟᱣ ᱵᱤᱱ᱾ ᱢᱮᱰᱟᱢ, ᱚᱱᱟ ᱢᱟ ᱯᱟᱞᱮᱧ ᱦᱤᱲᱤᱧ ᱠᱮᱜᱼᱟ᱾ ᱟᱞᱚᱢ ᱦᱤᱲᱤᱧᱟ, ᱚᱱᱟ ᱯᱷᱮᱰᱟᱛ ᱠᱷᱚᱱᱟᱜ ᱟᱨ ᱩᱭᱦᱟᱹᱨ ᱢᱮ᱾ ᱟᱹᱵᱤᱱ ᱵᱤᱱ ᱞᱟᱹᱭ ᱠᱷᱟᱱ ᱤᱧ ᱩᱭᱦᱟᱹᱨ ᱫᱟᱲᱮᱭᱟᱜᱼᱟ᱾ ᱢᱟᱥᱮ᱾ ᱠᱚᱨᱟᱣᱟᱹᱧ? ᱦᱮᱸ᱾ ᱛᱷᱩᱢ ᱛᱷᱩᱢ, ᱢᱮᱰᱟᱢᱟᱜ ᱟᱥᱤᱨᱵᱟᱫᱽ ᱛᱤᱧ ᱜᱟᱱ ᱛᱟᱢᱟ, ᱛᱷᱩᱢ ᱛᱷᱩᱢ᱾ ᱮ, ᱦᱟᱯᱮ, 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 ᱛᱤᱸᱜᱩᱱ ᱢᱮ, ᱛᱤᱸᱜᱩᱱ ᱢᱮ᱾ ᱮ, ᱨᱩᱯᱟᱹᱞᱤ ᱢᱮᱰᱟᱢ, ᱩᱱᱤ ᱰᱮᱱᱥ ᱢᱟᱥᱴᱟᱨ ᱟᱵᱚ ᱨᱩᱯᱟᱹᱞᱤ ᱢᱮᱰᱟᱢ, ᱩᱱᱤ ᱧᱮᱞ ᱠᱟᱫᱮᱭᱟ? ᱚᱠᱟᱨᱮ ᱦᱮᱱᱟᱭᱟ? ᱚᱠᱟᱨᱮ, ᱢᱟᱥᱮ ᱞᱟᱹᱭ ᱢᱮ? ᱦᱟᱱᱟ ᱰᱟᱹᱦᱤ ᱥᱮᱫ ᱨᱮᱠᱤᱱ ᱮᱱᱮᱡ ᱠᱟᱱᱟ᱾ ᱰᱟᱹᱦᱤ ᱥᱮᱫ ᱨᱮ? ᱦᱮᱸ᱾ ᱚᱦᱚ, ᱢᱟᱱᱮ ᱰᱮᱱᱥ ᱮ ᱪᱮᱫ ᱮᱜᱼᱟ? ᱦᱳᱭ᱾ ᱪᱮᱫ ᱟᱠᱚ ᱠᱟᱱᱟᱭ? ᱦᱳᱭ᱾ ᱚᱦᱚ, ᱟᱢᱮᱢ ᱪᱟᱞᱟᱣ ᱵᱟᱲᱟᱜ ᱛᱟᱦᱮᱸᱜᱼᱟ ᱪᱮ ᱮᱱᱮᱡ ᱪᱮᱫᱚᱜ? ᱦᱳᱭ, ᱪᱟᱞᱟᱣ ᱫᱩᱧ ᱪᱟᱞᱟᱜ᱾ ᱟᱫᱚ ᱵᱟᱢ ᱪᱟᱞᱟᱜᱼᱟ? ᱟᱫᱚ ᱱᱮᱛᱟᱨ ᱫᱚ ᱵᱟᱹᱧ ᱪᱟᱞᱟᱜ ᱠᱟᱱᱟ᱾ ᱪᱚᱞᱚ ᱥᱮ, ᱪᱚᱞᱚ ᱥᱮ, ᱠᱟᱹᱴᱤᱡ ᱞᱟᱝ ᱮᱱᱮᱡ ᱧᱚᱜᱟ᱾ ᱪᱮᱫᱟᱜ? ᱵᱟᱢ ᱪᱟᱞᱟᱜᱼᱟ? ᱢᱤᱫᱴᱮᱱ ᱠᱟᱛᱷᱟᱧ ᱞᱟᱹᱭᱟᱢᱟ, ᱡᱮ ᱨᱩᱯᱟᱹᱞᱤ ᱢᱮᱰᱟᱢ ᱫᱚ ᱟᱯᱮ ᱟᱹᱛᱩ ᱨᱤᱱᱤᱡ᱾ ᱩᱱᱤ ᱢᱚᱱᱮ ᱢᱚᱱᱮ ᱛᱤᱧ ᱠᱩᱥᱤᱭᱟᱭ ᱠᱟᱱᱟ, ᱯᱚᱴᱟᱜ ᱟᱭ ᱥᱮ ᱵᱟᱝ ᱢᱟᱥᱮ ᱞᱟᱹᱭ? ᱪᱮᱥᱴᱟᱭ ᱠᱷᱟᱱᱮᱢ ᱯᱚᱴᱟᱜ᱾ ᱪᱮᱥᱴᱟᱭ ᱠᱷᱟᱱ ᱯᱚᱴᱟᱜ᱾ ᱤᱧ ᱟᱡ ᱞᱮᱠᱟ ᱤᱧ ᱦᱚᱸ ᱱᱚᱝᱠᱟ ᱰᱮᱱᱥ ᱤᱧ ᱵᱟᱲᱟᱭᱟ, ᱱᱚᱝᱠᱟ, ᱱᱚᱝᱠᱟ, ᱦᱟᱯᱮ᱾ ᱵᱚᱛᱚᱨᱚᱜ ᱠᱟᱱᱟᱢ ᱯᱟᱞᱮ ᱰᱮᱱᱥ᱾ ᱟᱹᱰᱤ ᱠᱚᱲᱟᱧ ᱰᱮᱱᱥ ᱫᱟᱲᱮᱭᱟᱜ ᱫᱚ᱾ ᱤᱧ ᱫᱚ ᱚᱱᱠᱟ ᱫᱚ ᱵᱟᱹᱧ ᱰᱮᱱᱥ ᱫᱟᱲᱮᱭᱟᱜᱼᱟ᱾ ᱵᱟᱢ ᱰᱮᱱᱥ ᱫᱟᱲᱮᱭᱟᱜᱼᱟ? ᱠᱚᱢ ᱠᱚᱢ ᱜᱤᱧ ᱪᱮᱫ ᱟᱠᱟᱱ᱾ ᱠᱚᱢ ᱠᱚᱢ ᱵᱟ᱾ ᱤᱧ ᱫᱚ ᱯᱩᱨᱟᱹᱧ ᱵᱟᱲᱟᱭᱟ᱾ ᱪᱟᱞᱟᱜ ᱠᱟᱹᱱᱟᱹᱧ, ᱦᱮᱸ? ᱟᱨᱤᱧ ᱯᱚᱴᱟᱭᱟ᱾ ᱰᱮᱱᱥ ᱟᱹᱰᱤ ᱠᱚᱲᱟᱧ ᱰᱮᱱᱥ ᱫᱟᱲᱮᱭᱟᱜᱼᱟ ᱤᱧ ᱫᱚ᱾ ᱴᱷᱤᱠ ᱜᱮᱭᱟ, ᱦᱮᱸ? ᱚᱱᱮ ᱚᱱᱠᱟ ᱠᱟᱛᱷᱟ᱾ ᱪᱚᱞᱚ ᱵᱟᱠᱷᱟᱡ ᱤᱧ ᱜᱚᱲᱚ ᱟᱹᱧ ᱢᱮ᱾ ᱤᱧ ᱪᱟᱞᱟᱜᱼᱟ? ᱦᱳᱭ᱾ ᱵᱟᱹᱧ ᱪᱟᱞᱟᱜᱼᱟ᱾ ᱵᱟᱢ ᱥᱮᱱᱚᱜᱼᱟ? ᱵᱟᱢ ᱥᱮᱱᱚᱜᱼᱟ? ᱵᱟᱝᱟ, ᱴᱷᱤᱠ ᱜᱮᱭᱟ ᱛᱚᱵᱮ, ᱫᱩ, ᱨᱩᱣᱟᱹᱲ ᱢᱮ, ᱤᱧ ᱥᱮᱱᱚᱜ ᱠᱟᱱᱟ᱾ ᱦᱳᱭ᱾ ᱢᱟ, ᱦᱮᱸ? ᱦᱳᱭ᱾ ᱫᱤᱫᱤ, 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 ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱢᱮᱰᱟᱢ, ᱤᱧ ᱦᱚᱸ ᱮᱱᱮᱡ ᱤᱧ ᱪᱮᱫᱚᱜᱼᱟ ᱦᱩᱱᱟᱹᱝ᱾ ᱟᱢ ᱦᱚᱸᱢ ᱪᱮᱫᱚᱜᱼᱟ? ᱦᱳᱭ, ᱦᱳᱭ, ᱤᱧ ᱦᱚᱸᱧ ᱪᱮᱫᱚᱜᱼᱟ᱾ ᱮᱱᱮᱡ ᱫᱟᱲᱮᱭᱟᱜ ᱞᱮᱠᱟᱢ ᱵᱩᱡᱷᱟᱹᱣᱮᱫᱼᱟ? ᱦᱮᱸ, ᱪᱮᱫᱟᱜ ᱵᱟᱝᱟ? ᱤᱧ ᱫᱚ ᱟᱹᱰᱤ ᱢᱟᱲᱟᱝ ᱠᱷᱚᱱ ᱟᱹᱰᱤ ᱜᱟᱱᱤᱧ ᱮᱱᱮᱡ᱾ ᱮᱱᱮᱡ ᱟᱠᱟᱫ? ᱦᱮᱸ᱾ ᱢᱟᱥᱮ ᱛᱚᱵᱮ ᱮᱱᱮᱡ ᱵᱟᱲᱟ ᱠᱟᱜ᱾ ᱮᱱᱮᱡ ᱵᱤᱰᱟᱹᱣ? ᱦᱮᱸ, ᱮᱱᱮᱡ ᱵᱤᱰᱟᱹᱣ᱾ ᱦᱮᱸ? ᱮᱱᱮᱡ ᱟᱹᱧ? ᱢᱮᱰᱟᱢ ᱢᱟᱥᱮ ᱫᱮᱠᱷᱟᱣ ᱵᱤᱱ, ᱮᱱᱮᱡ᱾ ᱢᱮᱰᱟᱢ ᱤᱧ ᱫᱮᱠᱷᱟᱣᱟ, ᱦᱮᱸ? ᱦᱮᱸ, ᱦᱮᱸ, ᱦᱮᱸ᱾ ᱟᱹᱰᱤ ᱠᱚᱲᱟ ᱮᱱᱮᱡ ᱤᱧ ᱵᱟᱲᱟᱭᱟ, ᱦᱮᱸ? ᱦᱮᱸ, ᱦᱮᱸ᱾ ᱱᱚᱣᱟᱧ ᱮᱱᱮᱡ ᱩᱛᱟᱹᱨ ᱠᱷᱟᱱ ᱵᱤᱱ ᱢᱮᱥᱟᱧᱟ ᱛᱚ? ᱦᱮᱸ, ᱢᱮᱥᱟᱧᱟ᱾ ᱯᱷᱚᱠ, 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 ᱯᱟᱣᱟᱨ ᱴᱮᱞᱟᱨ ᱤᱧ ᱫᱩᱧ ᱪᱟᱹᱞᱩᱭᱟ᱾ ᱯᱷᱚᱠ, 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 ᱯᱟᱣᱟᱨ ᱴᱮᱞᱟᱨ ᱤᱧ ᱫᱩᱧ ᱪᱟᱹᱞᱩᱭᱟ᱾ ᱟᱢᱟᱜ ᱫᱩᱞᱠᱤ ᱵᱟᱹᱭᱦᱟᱹᱲ᱾ ᱪᱮᱫ? ᱢᱮᱰᱟᱢ, ᱧᱮᱞ ᱠᱮᱫᱮᱭᱟ ᱵᱤᱱ, ᱧᱮᱞ ᱠᱮᱫᱮᱭᱟ ᱵᱤᱱ? ᱱᱩᱭ ᱫᱟᱨᱟ ᱫᱚ ᱮᱱᱮᱡ ᱫᱚ ᱵᱟᱭ ᱜᱟᱱᱚᱜᱼᱟ, ᱵᱟᱭ ᱜᱟᱱᱚᱜᱼᱟ᱾ ᱪᱮᱫ ᱭᱟ ᱵᱤᱱ ᱞᱟᱸᱫᱟᱭᱮᱫ ᱫᱚ? ᱪᱮᱫᱟᱜ ᱞᱤᱧ ᱞᱟᱸᱫᱟᱭᱟ? ᱦᱳᱭ? ᱟᱢ ᱫᱚ ᱚᱠᱟ ᱠᱚᱨᱮ ᱦᱟᱹᱠᱩ ᱥᱟᱵ ᱮᱢ ᱪᱟᱞᱟᱣ ᱞᱮᱱᱟ? ᱦᱟᱹᱠᱩ ᱥᱟᱵ? ᱢᱟᱱᱮ ᱤᱧ ᱫᱚ ᱮᱱᱮᱡ ᱵᱟᱹᱧ ᱜᱟᱱᱟ? ᱟᱹᱵᱤᱱ ᱦᱟᱹᱠᱩ ᱦᱟᱛᱣᱟ ᱞᱮᱠᱟ ᱵᱤᱱ ᱦᱟᱛᱣᱟ ᱠᱮᱜᱼᱟ᱾ ᱢᱮᱰᱟᱢ ᱡᱟᱦᱟᱸ ᱞᱮᱠᱟᱭ ᱞᱟᱹᱭᱟᱹᱧ ᱠᱟᱱ ᱛᱟᱦᱮᱱ, ᱦᱮᱡ ᱠᱟᱛᱮ ᱵᱤᱱ ᱧᱮᱞ ᱧᱟᱢ ᱟᱨ ᱢᱤᱫᱴᱮᱱ, ᱟᱨ ᱢᱤᱫᱴᱮᱱ᱾ ᱦᱚᱸ, ᱢᱟᱥᱮ᱾ ᱴᱷᱤᱠ, ᱴᱷᱤᱠ, ᱴᱷᱤᱠ᱾ ᱟᱨ ᱢᱤᱫᱴᱮᱱ᱾ ᱟᱹᱵᱤᱱ ᱚᱠᱟ ᱥᱮᱨᱮᱧ ᱵᱤᱱ ᱞᱟᱹᱭᱟ, ᱚᱱᱟ ᱨᱤᱧ ᱮᱱᱮᱡᱟ᱾ ᱢᱟᱥᱮ ᱥᱮᱨᱮᱧ ᱞᱟᱹᱭ ᱵᱤᱱ᱾ ᱞᱟᱹᱭ ᱵᱤᱱ ᱢᱟ᱾ ᱵᱟᱝ, ᱤᱧ ᱫᱚ ᱵᱟᱝᱟ, ᱢᱮᱰᱟᱢ ᱜᱮ ᱞᱟᱹᱭᱟ᱾ ᱤᱧ ᱫᱚ ᱵᱟᱝᱟ, ᱤᱧ ᱫᱚ ᱵᱟᱝᱟ, ᱢᱮᱰᱟᱢ ᱜᱮ ᱞᱟᱹᱭᱟᱭ᱾ ᱰᱟᱺᱜᱩᱣᱟᱹ ᱢᱚᱱᱮ ᱠᱷᱚᱱᱤᱧ ᱮᱱᱮᱡᱟ᱾ ᱢᱟ, ᱦᱮᱸ? ᱰᱟᱺᱜᱩᱣᱟᱹ ᱢᱚᱱᱮ, ᱦᱚᱸ᱾ ᱱᱚᱣᱟ ᱫᱚ ᱢᱚᱱᱮ, ᱢᱚᱱᱮ, ᱱᱚᱣᱟ ᱫᱚ ᱢᱚᱱᱮ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱵᱟᱭ ᱜᱟᱱ ᱞᱮᱱᱟ, ᱵᱟᱭ ᱜᱟᱱ ᱞᱮᱱᱟ᱾ ᱢᱮᱰᱟᱢ, ᱱᱚᱣᱟ ᱫᱚ ᱤᱧᱤᱧ ᱫᱮᱠᱷᱟᱣᱟᱭ ᱠᱟᱱᱟ᱾ ᱱᱚᱣᱟ ᱫᱚ ᱤᱧᱤᱧ ᱫᱮᱠᱷᱟᱣᱟᱭ ᱠᱟᱱᱟ᱾ ᱱᱩᱭ ᱫᱚ ᱵᱟᱭ ᱜᱟᱱ ᱫᱟᱲᱮᱭᱟᱜᱼᱟ᱾ ᱢᱮᱰᱟᱢ ᱫᱚ ᱪᱮᱫ, ᱤᱧᱤᱧ ᱫᱮᱠᱷᱟᱣᱟᱢ ᱠᱟᱱᱟ ᱱᱚᱣᱟ ᱫᱚ ᱚᱠᱟ ᱞᱮᱠᱟ ᱵᱤᱴ ᱦᱩᱭᱩᱜᱼᱟ᱾ ᱢᱟᱥᱮ, ᱢᱟᱥᱮ᱾ ᱢᱟᱥᱮ, ᱢᱟᱥᱮ, ᱢᱟ᱾ ᱤᱧ ᱠᱷᱚᱡ ᱠᱚᱰᱟᱢ ᱠᱟᱱᱟ᱾ ᱧᱮᱞᱤᱧ ᱵᱤᱱ, ᱧᱮᱞᱤᱧ ᱵᱤᱱ᱾ ᱢᱟ᱾ ᱨᱮᱰᱤ? ᱦᱮᱸ᱾ ᱨᱮᱰᱤ? ᱦᱮᱸ᱾ ᱮᱠ, ᱫᱩᱭ, ᱛᱤᱱ, ᱥᱴᱟᱨᱴ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱱᱚᱣᱟ ᱤᱧᱤᱧ ᱜᱟᱱᱟ, ᱤᱧᱤᱧ ᱜᱟᱱᱟ᱾ ᱢᱟ ᱫᱮᱠᱷᱟᱣ ᱵᱤᱱ, ᱫᱮᱠᱷᱟᱣ ᱵᱤᱱ, ᱫᱮᱠᱷᱟᱣ ᱵᱤᱱ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ᱾ ᱢᱮᱰᱟᱢ, ᱢᱮᱰᱟᱢ, ᱧᱮᱞᱮ ᱵᱤᱱ, ᱧᱮᱞᱮ ᱵᱤᱱ, ᱧᱮᱞᱮ ᱵᱤᱱ, ᱧᱮᱞᱮ ᱵᱤᱱ᱾ ᱦᱟᱯᱮ, ᱟᱢ ᱦᱚᱸ ᱱᱚᱝᱠᱟᱢ ᱟᱹᱪᱩᱨ ᱞᱮᱱᱟ ᱥᱮ ᱱᱚᱝᱠᱟ, ᱱᱚᱝᱠᱟ, ᱱᱚᱝᱠᱟ? ᱮᱠᱮᱱ ᱤᱧ ᱫᱚ ᱟᱹᱵᱤᱱ ᱞᱮᱠᱟ ᱫᱚ ᱵᱟᱹᱧ ᱵᱷᱤᱸᱫᱟᱹᱲ ᱟᱠᱟᱱᱟ᱾ ᱫᱩᱥᱨᱟᱹ ᱛᱚᱵᱮ ᱢᱟ᱾ ᱢᱮᱰᱟᱢ, ᱧᱮᱞᱮ ᱵᱤᱱ᱾ ᱟᱪᱪᱷᱟ, ᱴᱷᱤᱠ ᱜᱮᱭᱟ, ᱩᱱᱤ ᱚᱱᱠᱟ ᱜᱮᱢ ᱠᱚᱨᱟᱣ ᱠᱤᱧ ᱧᱮᱞ ᱠᱮᱫ ᱢᱮᱭᱟ᱾ ᱢᱟᱥᱮ, ᱢᱟᱥᱮ᱾ ᱴᱷᱤᱠ ᱜᱮᱭᱟ᱾ ᱴᱷᱤᱠ ᱜᱮᱭᱟ, ᱵᱮᱥ ᱞᱮᱠᱟ ᱧᱮᱞᱮ ᱢᱮ᱾ ᱧᱮᱞᱤᱧ ᱢᱮ᱾ ᱡᱩᱫᱤᱢ ᱜᱟᱱ ᱠᱮᱭᱟ, ᱮᱱᱠᱷᱟᱱ ᱫᱚᱞᱤᱧ ᱫᱚᱦᱚ ᱠᱮᱫ ᱢᱮᱭᱟ, ᱡᱩᱫᱤ ᱵᱟᱝᱠᱷᱟᱱ ᱫᱚᱦᱚ ᱥᱩᱢᱩᱝ ᱫᱚ ᱵᱟᱝᱟ, ᱦᱟᱯᱮ, ᱦᱟᱯᱮ᱾ ᱟᱨ ᱢᱤᱫᱴᱟᱝ ᱵᱚᱱ ᱠᱟᱛᱷᱟ᱾ ᱦᱮᱸ᱾ ᱤᱧ ᱵᱟᱨᱭᱟ ᱡᱤᱱᱤᱥ ᱤᱫᱤ ᱠᱟᱛᱮ ᱱᱚᱰᱮᱧ ᱦᱮᱡ ᱞᱮᱱᱟ, ᱵᱟᱨᱭᱟ ᱠᱟᱛᱷᱟ ᱟᱹᱜᱩ ᱠᱟᱛᱮ᱾ ᱵᱟᱨᱭᱟ ᱠᱟᱛᱷᱟ? ᱦᱳᱭ᱾ ᱵᱟᱨᱭᱟ ᱠᱟᱛᱷᱟ, ᱢᱟᱥᱮ᱾ ᱛᱟᱨ ᱢᱟᱱᱮ ᱟᱹᱰᱤ ᱫᱤᱱ ᱠᱷᱚᱱ, ᱦᱳᱭ, ᱟᱹᱰᱤ ᱫᱤᱱ ᱠᱷᱚᱱ, ᱢᱟᱱᱮ ᱰᱮᱱᱥ ᱢᱮᱰᱟᱢ ᱞᱟᱹᱭ ᱞᱮᱠᱷᱟᱱ ᱫᱚ ᱠᱩᱥᱤᱭᱟᱭᱟᱹᱧ᱾ ᱢᱟᱱᱮ ᱡᱟᱦᱟᱱᱟᱜ ᱜᱮᱵᱤᱱ ᱞᱟᱹᱭ ᱠᱮᱫ, ᱢᱟᱱᱮ ᱟᱹᱰᱤ ᱫᱤᱱ ᱠᱷᱚᱱ ᱢᱚᱱᱮ ᱢᱚᱱᱮ ᱛᱤᱧ ᱠᱩᱥᱤᱭᱟᱜ ᱠᱟᱱᱟ᱾ ᱚ, ᱤᱧᱮᱢ ᱠᱩᱥᱤᱭᱟᱹᱧᱟ? ᱦᱳᱭ, ᱦᱳᱭ᱾ ᱟᱪᱪᱷᱟ᱾ ᱟᱫᱚ ᱚᱱᱟ ᱰᱮᱱᱥ ᱦᱤᱥᱟᱹᱵ ᱛᱮ ᱰᱮᱱᱥ ᱠᱚ ᱪᱮᱫ ᱟᱨ ᱨᱚᱯᱚᱲ ᱠᱚ ᱦᱩᱭᱩᱜᱼᱟ, ᱚᱱᱟ ᱠᱚ ᱤᱫᱤ ᱠᱟᱛᱮ ᱦᱮᱡ ᱦᱩᱭ ᱞᱮᱱᱟ᱾ ᱟᱪᱪᱷᱟ᱾ ᱵᱩᱡᱷᱟᱹᱣ? ᱦᱮᱸ᱾ ᱮᱭ, ᱪᱮᱫ ᱭᱟ, ᱪᱮᱫ ᱭᱟᱢ ᱞᱟᱸᱫᱟᱭᱮᱫᱼᱟ? ᱵᱟᱝᱟ, ᱢᱟᱱᱮ, ᱪᱮᱫ ᱤᱧ ᱞᱟᱹᱭᱟ? ᱰᱮᱱᱥ ᱮᱢ ᱪᱮᱫᱚᱜᱼᱟ ᱟᱨ ᱢᱮᱰᱟᱢ, ᱢᱟᱱᱮ, ᱞᱟᱹᱭ, ᱦᱳᱭ, ᱦᱳᱭ, ᱞᱟᱹᱭ ᱢᱮ, ᱞᱟᱹᱭ ᱢᱮ᱾ ᱦᱮᱸ᱾ ᱚᱱᱟ ᱠᱷᱟᱹᱛᱤᱨ ᱤᱧ ᱞᱟᱹᱭᱟ, ᱱᱤᱛ ᱚᱠᱟᱢ ᱰᱮᱱᱥ ᱮᱢ ᱫᱮᱠᱷᱟᱣᱟᱹᱧᱟ, ᱚᱱᱟ ᱡᱩᱫᱤᱧ ᱜᱟᱱ ᱠᱮᱜᱼᱟ, ᱦᱮᱸ᱾ ᱛᱚᱵᱮ ᱢᱮᱰᱟᱢ, ᱢᱟᱥᱮ ᱟᱹᱵᱤᱱ ᱜᱮ ᱞᱟᱹᱭ ᱵᱤᱱ, ᱤᱧ ᱵᱤᱱ ᱠᱩᱥᱤᱭᱟᱹᱧᱟ ᱥᱮ? ᱴᱷᱤᱠ ᱜᱮᱭᱟ᱾ ᱱᱤᱛᱚᱜ ᱡᱟᱦᱟᱸ ᱩᱱᱤ ᱵᱤᱴ ᱮ ᱞᱟᱹᱭᱟ, ᱦᱮᱸ᱾ ᱚᱱᱟ ᱡᱩᱫᱤ ᱟᱢᱮᱢ ᱜᱟᱱ ᱠᱮᱭᱟ, ᱛᱚᱵᱮ ᱤᱧ ᱫᱚ ᱟᱢ ᱞᱟᱹᱜᱤᱫ ᱯᱩᱨᱟᱹ ᱯᱷᱨᱤ᱾ ᱯᱩᱨᱟᱹ ᱯᱷᱨᱤ ᱛᱚ? ᱦᱮᱸ᱾ ᱯᱩᱨᱟᱹ ᱨᱮᱰᱤ? ᱦᱮᱸ, ᱨᱮᱰᱤ᱾ ᱴᱷᱤᱠ ᱜᱮᱭᱟ, ᱢᱟ, ᱫᱮᱠᱷᱟᱣ ᱢᱮ᱾ ᱚᱱᱟ ᱞᱮᱠᱟ ᱯᱟᱞᱮ ᱵᱟᱹᱧ ᱜᱟᱱ ᱠᱷᱟᱱ᱾ ᱤᱧ ᱫᱚ ᱟᱞᱚᱢ ᱵᱷᱟᱥᱟᱧ ᱛᱟᱞᱟᱝᱟ᱾ ᱢᱟ᱾ ᱟᱪᱪᱷᱟ, ᱴᱷᱤᱠ ᱜᱮᱭᱟ, ᱵᱟᱝᱟ ᱢᱮᱰᱟᱢ, ᱴᱷᱤᱠ ᱜᱮᱭᱟ᱾ ᱜᱟᱱᱟᱹᱧ᱾ ᱨᱮᱰᱤ? ᱦᱮᱸ᱾ ᱨᱮᱰᱤ? ᱦᱮᱸ᱾ One, two, three. ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ᱾ ᱚᱱᱠᱟ᱾ ᱢᱟ, ᱴᱷᱤᱠ ᱜᱮᱭᱟ, ᱱᱚᱣᱟ ᱠᱚᱨᱟᱣ ᱢᱮ᱾ ᱴᱷᱤᱠ ᱜᱮᱭᱟ, ᱦᱟᱯᱮ, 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 ᱴᱷᱤᱠ ᱜᱮᱭᱟ᱾ ᱴᱷᱤᱠ ᱜᱮᱭᱟ, ᱦᱮᱸ᱾ ᱴᱟᱭᱤᱢ ᱟᱞᱚᱢ ᱣᱮᱥᱴᱟ, ᱞᱟᱜᱮ ᱠᱚᱨᱟᱣ ᱢᱮ᱾ ᱛᱷᱨᱤ, ᱯᱷᱳᱨ, ᱦᱟᱯᱮ, ᱚᱠᱟ ᱠᱷᱚᱡ ᱵᱚᱱ ᱚᱱᱠᱟ ᱫᱚ ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱚᱦᱚ, one, two, three, four, five, six. ᱟᱫᱚ ᱛᱤᱥᱮᱢ ᱮᱱᱮᱡᱟ? ᱚᱦᱚ, ᱛᱷᱨᱤ ᱯᱚᱨᱮ ᱠᱚ ᱮᱱᱮᱡᱟ᱾ ᱦᱳᱭ, ᱴᱷᱤᱠ ᱜᱮᱭᱟ᱾ ᱛᱤᱥᱮᱢ ᱮᱱᱮᱡᱟ? ᱦᱳᱭ, ᱦᱳᱭ᱾ ᱚᱣᱟᱱ, ᱴᱩ, ᱛᱷᱨᱤ᱾ ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱫᱚ ᱵᱟᱝ, ᱰᱟᱺᱜᱩᱣᱟᱹ ᱢᱚᱱᱮ ᱠᱷᱚᱱ ᱢᱚᱱᱮ ᱫᱚ ᱵᱟᱹᱱᱩᱜᱼᱟ, ᱰᱟᱺᱜᱩᱣᱟᱹ᱾ ᱱᱚᱝᱠᱟ ᱵᱩᱡᱷᱟᱹᱣ ᱞᱮᱭᱟ ᱥᱮ ᱱᱚᱝᱠᱟ ᱢᱩᱪᱟᱹᱫ ᱨᱮ? ᱟᱢ ᱵᱩᱨᱩ ᱠᱷᱚᱱᱮᱢ ᱦᱮᱡ ᱟᱠᱟᱱᱟ ᱥᱮ ᱟᱹᱛᱩ ᱠᱷᱚᱱᱮᱢ ᱦᱮᱡ ᱟᱠᱟᱱᱟ? ᱱᱚᱝᱠᱟ ᱥᱮ ᱵᱟᱡᱟᱨ ᱠᱷᱚᱱᱮᱢ ᱦᱮᱡ ᱟᱠᱟᱱᱟ? ᱢᱮᱰᱟᱢ, ᱱᱚᱝᱠᱟ ᱢᱩᱪᱟᱹᱫ ᱨᱮ ᱱᱚᱝᱠᱟᱭ ᱩᱫᱩᱜ ᱞᱮᱭᱟ ᱥᱮ? ᱟᱢ ᱡᱮ ᱢᱮᱱᱛᱮᱢ ᱮᱱᱮᱡ ᱥᱮ, ᱤᱧᱟᱹᱜ ᱵᱚᱦᱚᱜ ᱠᱚ ᱠᱷᱟᱨᱟᱯ ᱪᱟᱵᱟᱭᱮᱱᱟ᱾ ᱟᱪᱪᱷᱟ᱾ ᱤᱧᱟᱹᱜ ᱵᱚᱦᱚᱜ ᱠᱚ ᱠᱷᱟᱨᱟᱯ ᱪᱟᱵᱟᱭᱮᱱᱟ᱾ ᱦᱮᱸ᱾ ᱟᱪᱪᱷᱟ, ᱴᱷᱤᱠ ᱜᱮᱭᱟ, ᱢᱟ ᱛᱮᱦᱮᱧ ᱵᱟᱠᱷᱨᱟ ᱫᱚ ᱰᱮᱱᱥ ᱠᱞᱟᱥ ᱫᱚ ᱪᱷᱩᱴᱤ, ᱤᱧᱤᱧ ᱪᱟᱞᱟᱣᱱᱟ, ᱳᱠᱮ? ᱴᱷᱤᱠ ᱜᱮᱭᱟ᱾ ᱮ, ᱢᱮᱰᱟᱢ, ᱦᱟᱯᱮ ᱥᱮ, ᱦᱟᱯᱮ, ᱪᱟᱞᱟᱜ ᱜᱮᱭᱟ ᱵᱮᱱ, ᱦᱟᱯᱮ᱾ ᱚ, ᱰᱮᱱᱥ ᱢᱟ ᱪᱟᱹᱞᱩ ᱞᱮᱱ ᱜᱮᱭᱟ, ᱟᱹᱰᱤ ᱪᱚᱨᱚᱠ ᱪᱟᱹᱞᱩ ᱞᱮᱱ ᱜᱮᱭᱟ᱾ ᱟᱢᱟᱜ ᱮᱱᱮᱡ ᱧᱮᱞ ᱛᱮ ᱤᱧᱟᱹᱜ ᱵᱚᱦᱚᱜ ᱯᱩᱨᱟᱹ ᱠᱷᱟᱨᱟᱯ ᱪᱟᱵᱟᱭᱮᱱᱟ᱾ ᱵᱚᱦᱚᱜ ᱠᱷᱟᱨᱟᱯ? ᱦᱮᱸ? ᱮ, ᱢᱮᱰᱟᱢ, ᱦᱟᱯᱮ ᱥᱮ, ᱦᱟᱯᱮ, ᱠᱟᱹᱴᱤᱡ, ᱠᱟᱹᱴᱤᱡ ᱛᱮ ᱟᱸᱡᱚᱢ ᱵᱤᱱ, ᱱᱚᱰᱮ ᱠᱟᱹᱴᱤᱡ ᱮᱱᱮᱡ ᱪᱮᱫ ᱟᱵᱚ ᱱᱚᱜᱼᱚᱭ᱾ ᱵᱟᱝᱟ, ᱵᱟᱝᱟ, ᱤᱧ ᱫᱚ ᱚᱲᱟᱜ ᱤᱧ ᱪᱟᱞᱟᱣᱱᱟ, ᱤᱧ ᱫᱚ ᱪᱷᱩᱴᱤ, ᱱᱤᱛᱚᱜ ᱪᱷᱩᱴᱤ ᱯᱩᱨᱟᱹ᱾ ᱱᱚᱜᱼᱚᱭ ᱵᱚᱱ ᱮᱱᱮᱡ, ᱦᱮᱸ? ᱪᱟᱞᱟᱜ ᱤᱧ, ᱪᱟᱞᱟᱜ᱾ ᱦᱟᱯᱮ ᱥᱮ᱾ ᱥᱟᱞᱟ, ᱱᱩᱭ ᱯᱟᱜᱽᱞᱟ ᱠᱷᱟᱹᱛᱤᱨ ᱛᱮ ᱤᱧᱟᱹᱜ ᱰᱮᱱᱥ ᱠᱞᱟᱥ ᱦᱚᱸ ᱵᱚᱱᱫ ᱮᱱᱟ᱾ ᱰᱮᱱᱥ ᱠᱞᱟᱥ ᱦᱟᱯᱮ, ᱩᱱᱤ ᱢᱮᱰᱟᱢᱤᱧ ᱯᱚᱴᱟᱭ ᱜᱮ᱾ ᱮ ᱢᱮᱰᱟᱢ, ᱦᱤᱡᱩᱜ ᱢᱮ, ᱦᱟᱯᱮ, ᱦᱟᱯᱮ, ᱦᱟᱯᱮ᱾ ᱟᱢ ᱥᱟᱞᱟᱜ ᱯᱚᱴᱟᱣᱟ ᱥᱮ? ᱮ ᱢᱮᱰᱟᱢ, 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 ᱦᱟᱯᱮ, ᱢᱮᱰᱟᱢ, ᱦᱟᱯᱮ, ᱦᱟᱯᱮ᱾ ᱢᱮᱰᱟᱢ, ᱤᱧᱟᱹᱜ ᱠᱟᱛᱷᱟ ᱵᱩᱡᱷᱟᱹᱣ ᱵᱤᱱ ᱠᱟᱹᱴᱤᱡ᱾ ᱟᱢᱟᱜ ᱠᱟᱛᱷᱟ? ᱦᱳᱭ᱾ ᱪᱮᱫ ᱠᱟᱛᱷᱟ? ᱢᱟ ᱞᱟᱦᱟ ᱞᱟᱹᱭ ᱢᱮ᱾ ᱤᱧᱟᱹᱜ ᱠᱟᱛᱷᱟ ᱫᱚ ᱦᱩᱭᱩᱜ ᱠᱟᱱᱟ, ᱚᱱᱮ ᱡᱮ ᱤᱧ ᱫᱚ ᱮᱠᱪᱩᱭᱮᱞᱤ ᱥᱟᱹᱨᱤ ᱠᱟᱛᱷᱟᱧ ᱞᱟᱹᱭᱟ, ᱥᱮᱛᱟᱜ ᱡᱟᱦᱟᱸ ᱛᱤᱨᱮ ᱫᱟᱠᱟᱧ ᱡᱚᱢᱮᱜᱼᱟ, ᱫᱟᱠᱟ ᱡᱚᱢ ᱵᱤ ᱦᱩᱭᱮᱱ ᱯᱚᱨᱮ ᱥᱮ ᱟᱨ ᱵᱟᱝ ᱡᱚᱢ ᱥᱟᱱᱟᱧ ᱠᱟᱱᱟ, ᱨᱮᱸᱜᱮᱡ ᱜᱮ ᱵᱟᱝ ᱨᱮᱸᱜᱮᱡ ᱤᱧ ᱠᱟᱱᱟ, ᱟᱨ ᱫᱟᱜ ᱧᱩ ᱦᱩᱭ ᱯᱚᱨᱮ ᱥᱮ ᱵᱟᱝ ᱛᱮᱛᱟᱝ ᱤᱧ ᱠᱟᱱᱟ, ᱡᱟᱹᱯᱤᱫ ᱮᱵᱷᱮᱱ ᱠᱟᱛᱮ ᱵᱟᱝ ᱡᱟᱹᱯᱤᱫ ᱥᱟᱱᱟᱧ ᱠᱟᱱᱟ᱾ ᱟᱨᱮ ᱵᱚᱠᱟ, ᱟᱢᱟᱜ ᱫᱟᱜ ᱮᱢ ᱧᱩ ᱠᱮᱫ ᱛᱟ ᱤᱱᱟᱹ ᱯᱚᱨᱮ ᱫᱚ ᱪᱮᱫᱟᱜ ᱫᱟᱜ ᱫᱚ ᱛᱮᱛᱟᱝ ᱢᱮᱭᱟ? ᱛᱮᱛᱟᱝ ᱵᱮᱲᱟ ᱨᱮ ᱫᱟᱜ ᱮᱢ ᱧᱩᱭᱟ ᱛᱚ ᱩᱱ ᱡᱚᱠᱷᱚᱱ ᱫᱚᱢ ᱦᱟᱨᱠᱮᱛᱚᱜᱼᱟ᱾ ᱢᱟᱱᱮ ᱥᱟᱹᱨᱤ ᱜᱮ ᱡᱟᱹᱯᱤᱫ ᱯᱚᱨᱮ ᱡᱟᱹᱯᱤᱫ ᱮᱵᱷᱮᱱ ᱠᱟᱛᱮ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ, ᱢᱟᱱᱮ ᱵᱮᱢᱟᱨ ᱧᱟᱢ ᱠᱟᱹᱫᱤᱧᱟ᱾ ᱚᱱᱟ ᱵᱮᱢᱟᱨ ᱫᱚᱠᱚ ᱞᱟᱹᱭᱮᱜᱼᱟ ᱢᱟᱱᱮ ᱫᱩᱞᱟᱹᱲ ᱵᱮᱢᱟᱨ᱾ ᱦᱮᱸ᱾ ᱚᱱᱟ ᱠᱷᱟᱹᱛᱤᱨ ᱢᱚᱱᱮ ᱢᱚᱱᱮ ᱛᱮ ᱟᱹᱰᱤ ᱡᱳᱨᱤᱧ ᱥᱤᱵᱤᱞ ᱠᱟᱣᱟᱫ ᱵᱮᱱᱟ, ᱟᱹᱰᱤ ᱡᱳᱨᱤᱧ ᱫᱩᱞᱟᱹᱲ ᱠᱟᱣᱟᱫ ᱵᱮᱱᱟ᱾ ᱡᱩᱫᱤ ᱵᱤᱱ ᱦᱩᱭᱟ ᱥᱮ, ᱤᱧ ᱵᱟᱹᱧ ᱯᱟᱹᱥᱤ ᱜᱩᱡᱩᱜᱼᱟ᱾ ᱵᱟᱝᱠᱷᱟᱱᱮᱢ ᱯᱟᱹᱥᱤ ᱜᱩᱡᱩᱜᱼᱟ᱾ ᱵᱟᱠᱷᱟᱡ ᱫᱚ ᱯᱟᱹᱥᱤ ᱜᱩᱡᱩᱜ ᱟᱹᱧ, ᱵᱟᱠᱷᱟᱡ ᱫᱚ ᱴᱨᱟᱠᱴᱚᱨ ᱦᱤᱡᱩᱜ ᱠᱷᱟᱱ ᱴᱨᱟᱠᱴᱚᱨ ᱢᱟᱲᱟᱝ ᱨᱮ ᱜᱤᱛᱤᱡ ᱠᱟᱛᱮ ᱤᱧᱟᱹᱜ ᱡᱤᱵᱚᱱᱤᱧ ᱮᱢᱟ, ᱟᱨ ᱵᱟᱝᱠᱷᱟᱱ ᱫᱚ ᱵᱤᱧ ᱠᱚᱧ ᱟᱹᱜᱩ ᱠᱟᱛᱮᱧ ᱜᱮᱨ ᱦᱚᱪᱚᱜᱼᱟ, ᱟᱨ ᱵᱟᱝᱠᱷᱟᱱ ᱫᱚ ᱥᱤᱠᱲᱤᱡ ᱠᱚᱧ ᱢᱮᱛᱟ ᱠᱚᱣᱟ ᱜᱮᱨᱤᱧ ᱯᱮ, ᱢᱮᱞᱮᱨᱤᱭᱟ ᱠᱟᱛᱮ ᱨᱮᱦᱚᱸᱧ ᱜᱩᱡᱩᱜᱼᱟ᱾ ᱚᱱᱠᱟ? ᱟᱢ ᱤᱧ ᱥᱟᱞᱟᱜ ᱫᱩᱞᱟᱹᱲ ᱮᱢ ᱟᱥᱟ ᱟᱠᱟᱫ? ᱦᱳᱭ, ᱦᱳᱭ᱾ ᱟᱸᱡᱚᱢ ᱢᱮ, ᱤᱧ ᱫᱚ ᱢᱤᱫᱴᱮᱱ ᱢᱟᱥᱴᱟᱨ ᱠᱟᱹᱱᱟᱹᱧ᱾ ᱛᱚ ᱤᱧ ᱜᱤᱫᱽᱨᱟᱹ ᱠᱚᱧ ᱪᱮᱫ ᱵᱟᱲᱟ ᱠᱚᱜᱮᱭᱟ᱾ ᱛᱚ ᱤᱧᱟᱹᱜ ᱦᱚᱸ ᱢᱤᱫᱴᱟᱝ ᱟᱥᱟ ᱢᱮᱱᱟᱜᱼᱟ ᱡᱮ ᱤᱧ ᱡᱟᱦᱟᱸᱭ ᱯᱚᱴᱟᱣᱤᱧᱟ, ᱩᱱᱤ ᱫᱚ ᱢᱤᱫᱴᱮᱱ ᱢᱟᱥᱴᱟᱨ ᱦᱩᱭ ᱠᱚᱜ ᱢᱟ᱾ ᱢᱟᱱᱮ ᱫᱚ ᱩᱱᱤ ᱦᱚᱸ ᱰᱮᱱᱥ ᱨᱮᱱᱟᱜ ᱯᱩᱨᱟᱹ ᱢᱟᱥᱴᱟᱨ᱾ ᱦᱚᱸ, ᱢᱟᱥᱴᱟᱨ᱾ ᱡᱟ, ᱤᱧ ᱡᱮ ᱚᱠᱟᱧ ᱰᱮᱱᱥ ᱠᱮᱜᱼᱟ, ᱵᱟᱹᱵᱤᱱ ᱠᱩᱥᱤ ᱠᱟᱜᱼᱟ? ᱟᱢ ᱡᱮᱢ ᱮᱱᱮᱡ ᱠᱮᱜᱼᱟ ᱥᱮ, ᱚᱠᱟᱨᱮ ᱦᱩᱲᱩᱢ ᱛᱟᱥᱮ ᱠᱮᱜᱼᱟ, ᱚᱠᱟᱨᱮ ᱠᱟᱴᱠᱚᱢᱮᱢ ᱥᱟᱵ ᱠᱮᱫ ᱠᱚᱣᱟ, ᱚᱠᱟᱨᱮ ᱢᱟᱱᱮ ᱦᱟᱹᱠᱩᱢ ᱥᱟᱵ ᱠᱮᱫ ᱠᱚᱣᱟ, ᱚᱠᱟᱨᱮ ᱫᱚ ᱠᱩᱪᱞᱟᱹᱢ ᱥᱩᱜ ᱠᱮᱫ ᱠᱚᱣᱟ᱾ ᱚ, ᱢᱟᱱᱮ ᱟᱹᱞᱤᱧᱟᱜ ᱰᱮᱱᱥ ᱫᱚ, ᱢᱟᱱᱮ ᱤᱧᱟᱹᱜ ᱰᱮᱱᱥ ᱫᱚ ᱦᱟᱹᱠᱩ ᱥᱟᱵ ᱞᱮᱠᱟᱢ ᱧᱮᱞ ᱠᱮᱜᱼᱟ᱾ ᱚᱱᱟ ᱦᱟᱹᱠᱩ ᱥᱟᱵ ᱫᱚ ᱵᱟᱝᱟ, ᱚᱱᱟ ᱫᱚ ᱱᱚᱝᱠᱟ ᱥᱴᱮᱯ ᱛᱟᱦᱮᱸ ᱠᱟᱱᱟ᱾ ᱟᱨ ᱠᱩᱪᱞᱟᱹ ᱥᱩᱜ ᱚᱠᱟ, ᱚᱱᱟ ᱫᱚ ᱱᱚᱝᱠᱟ ᱥᱴᱮᱯ ᱛᱟᱦᱮᱸ ᱠᱟᱱᱟ᱾ ᱟᱹᱵᱤᱱ ᱠᱩᱪᱞᱟᱹ ᱥᱩᱜ ᱵᱤᱱ ᱞᱟᱹᱭᱮᱜᱼᱟ᱾ ᱟᱨ ᱚᱠᱟ ᱡᱮ ᱦᱩᱲᱩ ᱛᱟᱥᱮ, ᱚᱱᱟ ᱫᱚ ᱱᱚᱝᱠᱟ ᱦᱮᱱᱟᱜᱼᱟ ᱥᱮ, ᱚᱱᱠᱟ ᱥᱤᱱ ᱜᱮ ᱱᱚᱝᱠᱟ ᱦᱩᱲᱩ ᱛᱟᱥᱮ ᱵᱤᱱ ᱵᱷᱟᱹᱵᱤᱭᱮᱜᱼᱟ᱾ ᱦᱳᱭ, ᱦᱩᱲᱩ ᱛᱟᱥᱮ ᱵᱤᱱ ᱵᱷᱟᱹᱵᱤᱭᱮᱜᱼᱟ᱾ ᱵᱟᱝᱟ, ᱚᱱᱟ ᱫᱚ ᱥᱴᱮᱯ ᱠᱟᱱᱟ, ᱢᱟᱱᱮ ᱥᱟᱹᱨᱤ ᱜᱮ ᱟᱹᱰᱤ ᱟᱢᱟᱜ ᱥᱴᱮᱯ ᱧᱮᱞᱛᱮ ᱤᱧᱟᱹᱜ ᱵᱚᱦᱚᱜ ᱯᱩᱨᱟᱹ ᱠᱷᱟᱨᱟᱯ ᱪᱟᱵᱟᱭᱮᱱ ᱛᱤᱧᱟ, ᱦᱮᱸ᱾ ᱵᱟᱝ, ᱥᱟᱹᱨᱤ ᱜᱮ ᱠᱩᱥᱤᱜ ᱢᱮᱥᱮ, ᱵᱟᱠᱷᱟᱡ ᱫᱚ ᱤᱧ ᱫᱩᱧ ᱜᱩᱡᱩᱜᱼᱟ ᱥᱟᱹᱨᱤ ᱜᱮ᱾ ᱢᱚᱴᱷᱮ ᱵᱟᱹᱧ ᱠᱩᱥᱤᱜᱼᱟ᱾ ᱥᱟᱹᱨᱤ ᱜᱮ ᱠᱩᱥᱤᱜ ᱢᱮᱥᱮ᱾ ᱵᱟᱹᱧ ᱠᱩᱥᱤᱜᱼᱟ᱾ ᱟᱢᱮᱢ ᱪᱟᱞᱟᱣ ᱩᱛᱟᱹᱨᱚᱜᱼᱟ? ᱦᱳᱭ, ᱪᱟᱞᱟᱣ ᱩᱛᱟᱹᱨᱚᱜᱼᱟ᱾ ᱤᱧ ᱫᱚ ᱟᱫᱚ ᱟᱞᱚᱢ ᱰᱤᱥᱴᱟᱵ ᱤᱧᱟ᱾ ᱮ, ᱪᱮᱫ, ᱦᱟᱯᱮ, ᱦᱟᱯᱮ, ᱢᱮᱰᱟᱢ, ᱦᱟᱯᱮ, ᱦᱟᱯᱮ᱾ ᱟᱲᱟᱜ ᱤᱧ ᱠᱟᱱᱟᱢ ᱥᱮ? ᱦᱟᱯᱮ, ᱦᱟᱯᱮ, ᱠᱟᱹᱴᱤᱡ ᱟᱸᱡᱚᱢ᱾ ᱪᱮᱫ ᱤᱧ ᱟᱸᱡᱚᱢᱟ? ᱟᱸᱡᱚᱢ ᱢᱮ, ᱦᱟᱯᱮ, ᱪᱮᱫᱟᱜ ᱮᱢ ᱨᱚᱲᱟ? ᱦᱟᱯᱮ, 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 ᱦᱟᱯᱮ᱾ ᱟᱭᱳ! ᱛᱷᱚᱛᱱᱟ ᱨᱮ ᱛᱷᱟᱯᱟ ᱠᱮᱫ ᱢᱮᱭᱟ? ᱦᱳᱭ, ᱟᱹᱰᱤ ᱡᱳᱨᱮ ᱛᱷᱟᱯᱟ ᱠᱮᱫᱤᱧᱟ᱾ ᱢᱟᱥᱮ, ᱢᱟᱥᱮ᱾ ᱭᱟ, ᱛᱷᱚᱛᱱᱟ ᱠᱚ ᱢᱟ ᱛᱟᱢ ᱟᱨᱟᱜ ᱩᱛᱟᱹᱨ ᱠᱮᱫ ᱫᱮᱭᱟ᱾ ᱯᱩᱨᱟᱹ, ᱯᱩᱨᱟᱹ ᱵᱷᱟᱨᱠᱟᱴᱷᱤ ᱞᱮᱠᱟᱧ ᱟᱹᱪᱩᱨᱮᱱᱟ᱾ ᱟᱢ ᱫᱚ ᱪᱮᱫ ᱠᱷᱟᱹᱛᱤᱨ ᱢᱟᱥᱮ ᱩᱱᱤ ᱰᱮᱱᱥ ᱢᱟᱥᱴᱟᱨ ᱫᱤᱫᱤ ᱥᱟᱞᱟᱜ ᱫᱚ ᱟᱢ ᱫᱚᱢ ᱛᱟᱨᱮ ᱱᱟᱨᱮᱜ ᱠᱟᱱᱟ ᱢᱟᱥᱮ? ᱟᱨ ᱡᱩᱫᱤ ᱯᱚᱴᱟᱣ ᱥᱟᱱᱟ ᱢᱮ, ᱤᱧ ᱢᱤᱱᱟᱹᱧᱟ, ᱤᱧ ᱠᱩᱞᱤᱭᱤᱧ ᱢᱮᱭᱟ᱾ ᱟᱢ ᱫᱚ ᱵᱟᱝᱟ ᱥᱚᱡᱷᱮᱢ ᱫᱟᱹᱲ ᱥᱮᱱ ᱟᱠᱟᱱᱟ᱾ ᱭᱟ, ᱟᱫᱚᱧ ᱵᱷᱟᱹᱵᱤᱭᱮᱜᱼᱟ, ᱤᱧ ᱦᱚᱸ ᱯᱟᱞᱮ ᱰᱮᱱᱥ ᱠᱚᱧ ᱵᱟᱲᱟᱭ ᱜᱮᱭᱟ, ᱚᱱᱟ ᱠᱷᱟᱹᱛᱤᱨ ᱯᱚᱴᱟᱣ ᱥᱟᱱᱟᱧ ᱠᱟᱱ ᱛᱟᱦᱮᱸᱫ᱾ ᱮᱸᱜᱟᱢ, ᱤᱧ ᱛᱮᱭᱟ 2 ᱥᱮᱨᱢᱟ ᱦᱩᱭᱱᱟ ᱟᱡ ᱴᱷᱮᱱᱤᱧ ᱠᱳᱪᱤᱝᱚᱜ ᱠᱟᱱᱟ᱾ ᱥᱮᱛᱟᱜ ᱟᱹᱭᱩᱵ ᱛᱤᱠᱤᱱ ᱛᱟᱨᱟᱥᱤᱧᱤᱧ ᱪᱟᱞᱟᱜ ᱠᱟᱱᱟ, ᱟᱡ ᱮ ᱪᱮᱫ ᱟᱹᱧ ᱠᱟᱱᱟ᱾ ᱤᱧ ᱛᱚ ᱵᱟᱹᱧ ᱜᱟᱱ ᱫᱟᱲᱮᱭᱟᱜ ᱠᱟᱱ ᱜᱮᱭᱟ᱾ ᱟᱨ ᱟᱢᱮᱢ ᱫᱟᱹᱲ ᱦᱮᱡ ᱜᱚᱫ ᱟᱠᱟᱱᱟ, ᱢᱤᱫ ᱫᱤᱱ ᱯᱷᱟᱥᱴ ᱴᱟᱭᱤᱢ ᱟᱢ ᱰᱮᱱᱥ ᱦᱚᱸᱢ ᱪᱮᱫᱚᱜᱼᱟ, ᱟᱡ ᱦᱚᱸᱢ ᱯᱚᱴᱟᱣ ᱜᱚᱫᱮᱭᱟ᱾ ᱟᱪᱪᱷᱟ, ᱟᱪᱪᱷᱟ, ᱢᱤᱫᱴᱟᱝ ᱞᱟᱝ ᱠᱟᱹᱢᱤᱭᱟ ᱛᱚᱵᱮ᱾ ᱪᱮᱫ ᱞᱟᱝ ᱠᱟᱹᱢᱤᱭᱟ? ᱭᱟ, ᱟᱢ ᱯᱩᱭᱥᱟᱹᱧ ᱮᱢᱟᱢᱟ ᱵᱚᱨᱚᱢ᱾ ᱯᱩᱨᱟᱹ ᱴᱨᱮᱱᱤᱝ ᱤᱧ ᱛᱟᱞᱟᱝ ᱢᱮᱭᱟ᱾ ᱟᱡ ᱡᱟᱦᱟᱸ ᱞᱮᱠᱟᱭ ᱰᱮᱱᱥᱟᱭ, ᱚᱱᱠᱟ ᱜᱮ ᱤᱧ ᱦᱚᱸ ᱪᱮᱫ ᱟᱹᱧ ᱢᱮ᱾ ᱯᱩᱭᱥᱟᱹᱧ ᱮᱢᱟᱢᱟ, ᱯᱩᱭᱥᱟᱹᱧ ᱮᱢᱟᱢᱟ᱾ ᱵᱷᱟᱹᱜᱤ ᱴᱷᱤᱠ ᱪᱮᱫ ᱠᱟᱛᱮ ᱤᱧ ᱯᱩᱨᱟᱹᱯᱩᱨᱤ ᱟᱡ ᱴᱷᱮᱡ ᱟᱨᱦᱚᱸᱧ ᱪᱟᱞᱟᱜᱼᱟ, ᱯᱩᱨᱟᱹᱧ ᱯᱚᱴᱟᱭ ᱜᱮᱭᱟ, ᱵᱩᱡᱷᱟᱹᱣ᱾ ᱯᱩᱨᱟᱹᱧ ᱪᱮᱫᱚᱜ ᱛᱟᱞᱟᱝᱟ, ᱟᱢ ᱜᱩᱨᱩ ᱢᱮᱱᱛᱮ ᱤᱧ ᱢᱟᱱᱟᱣ ᱢᱮ ᱛᱟᱞᱟᱝᱟ᱾ ᱟᱪᱪᱷᱟ, ᱴᱷᱤᱠ ᱜᱮᱭᱟ ᱛᱚᱵᱮ᱾ ᱦᱮᱸ᱾ ᱟᱢ ᱯᱩᱭᱥᱟᱹ, ᱠᱤᱱᱛᱩ ᱯᱩᱭᱥᱟᱹ ᱫᱚ ᱱᱤᱦᱟᱹᱛᱤᱧ ᱤᱫᱤᱭᱟ᱾ ᱦᱮᱸ, ᱮᱢᱚᱜᱼᱟ᱾ ᱭᱟ, ᱤᱧ ᱯᱩᱭᱥᱟᱹ ᱮᱢ ᱠᱟᱛᱮᱧ ᱪᱮᱫᱚᱜ ᱠᱟᱱᱟ ᱟᱨ ᱤᱧ ᱫᱚ ᱟᱢ ᱫᱚ ᱱᱟᱦᱟᱜ ᱵᱤᱱ ᱯᱩᱭᱥᱟᱹ ᱛᱮᱧ ᱪᱮᱫ ᱢᱮᱭᱟ᱾ ᱦᱮᱸ, ᱮᱢᱚᱜᱼᱟ᱾ ᱦᱮᱸ, ᱟᱢ ᱯᱩᱭᱥᱟᱹ ᱮᱢᱟᱹᱧ ᱢᱮ ᱟᱨ ᱜᱟᱯᱟ ᱥᱮᱛᱟᱜ ᱠᱷᱚᱱ ᱜᱮ, ᱜᱟᱯᱟ ᱥᱮᱛᱟᱜ? ᱦᱮᱸ᱾ ᱥᱮ ᱛᱮᱦᱮᱧ ᱥᱮᱛᱟᱜ ᱠᱷᱚᱱ ᱜᱮ? ᱜᱟᱯᱟ ᱥᱮᱛᱟᱜ᱾ ᱵᱟᱝᱟ, ᱵᱟᱠᱷᱟᱱ ᱛᱮᱦᱮᱧ ᱥᱮᱛᱟᱜ ᱠᱷᱚᱱ ᱜᱮ ᱦᱤᱡᱩᱜ ᱢᱮ᱾ ᱛᱮᱦᱮᱧ ᱥᱮᱛᱟᱜ ᱠᱷᱚᱡ ᱦᱚᱸ ᱵᱟᱝᱟ, ᱪᱤᱠᱟᱹ ᱭᱟ, ᱛᱮᱦᱮᱧ ᱥᱮᱛᱟᱜ ᱢᱟ ᱯᱟᱨᱚᱢᱮᱱ ᱫᱚ᱾ ᱚ, ᱟᱪᱪᱷᱟ᱾ ᱭᱟ, ᱤᱧ ᱦᱤᱲᱤᱧ ᱞᱮ, ᱦᱤᱲᱤᱧ ᱞᱮ᱾ ᱜᱟᱯᱟ ᱥᱮᱛᱟᱜ᱾ ᱜᱟᱯᱟ ᱥᱮᱛᱟᱜ, ᱦᱮᱸ? ᱦᱮᱸ᱾ ᱜᱟᱯᱟ ᱥᱮᱛᱟᱜ ᱠᱷᱚᱱ ᱟᱢ ᱦᱤᱡᱩᱜ ᱢᱮ ᱟᱨ ᱤᱧ ᱰᱮᱱᱥ ᱤᱧ ᱪᱮᱫ ᱟᱢᱟ᱾ ᱦᱮᱸ᱾ ᱟᱡ ᱡᱟᱦᱟᱸ ᱡᱟᱦᱟᱸ ᱵᱤᱴ ᱠᱚ ᱵᱟᱭ ᱞᱟᱹᱭ ᱟᱠᱟᱫᱤᱧᱟ, ᱡᱟᱦᱟᱸ ᱡᱟᱦᱟᱸ ᱥᱴᱮᱯ ᱠᱚᱭ ᱞᱟᱹᱭ ᱟᱠᱟᱫᱤᱧᱟ, ᱠᱣᱟᱞᱤᱴᱤ, ᱠᱣᱟᱞᱤᱴᱤ ᱥᱴᱮᱯ ᱛᱮᱭᱟ ᱛᱟᱭ᱾ ᱦᱳᱭ, ᱯᱩᱨᱟᱹ ᱛᱚᱵᱮᱧ ᱪᱮᱫᱚᱜᱼᱟ᱾ ᱦᱚᱸ᱾ ᱟᱪᱪᱷᱟ, ᱜᱟᱯᱟ ᱥᱮᱛᱟᱜ ᱠᱷᱚᱱᱤᱧ ᱦᱤᱡᱩᱜᱼᱟ, ᱦᱮᱸ? ᱚᱱᱟ ᱥᱴᱮᱯ ᱠᱚ ᱡᱚᱛᱚᱧ ᱞᱟᱹᱭ ᱟᱢᱟ, ᱛᱟᱨᱯᱚᱨᱮ ᱟᱢᱮᱢ ᱪᱮᱫ ᱞᱮᱱᱠᱷᱟᱱ ᱩᱱᱤ ᱯᱩᱨᱟᱹᱢ ᱯᱚᱴᱟᱣᱮ ᱛᱟᱞᱟᱝᱟ᱾ ᱟᱪᱪᱷᱟ, ᱪᱮᱫ ᱛᱤᱧ ᱦᱤᱡᱩᱜᱼᱟ ᱞᱟᱹᱭ ᱢᱮᱥᱮ, ᱪᱮᱫ ᱛᱤᱧ ᱦᱤᱡᱩᱜᱼᱟ? ᱪᱮᱫ ᱛᱮᱢ ᱦᱤᱡᱩᱜᱼᱟ, ᱪᱮᱫ ᱛᱮᱢ ᱦᱤᱡᱩᱜᱼᱟ? ᱟᱢ ᱡᱟᱦᱟᱱᱟᱜ ᱛᱮᱜᱮ ᱦᱤᱡᱩᱜ ᱢᱮ, ᱠᱤᱱᱛᱩ ᱦᱤᱡᱩᱜ ᱫᱚᱨᱠᱟᱨ᱾ ᱡᱟᱦᱟᱱᱟᱜ ᱛᱮᱜᱮᱧ ᱦᱤᱡᱩᱜᱼᱟ ᱛᱚ? ᱦᱚᱸ, ᱡᱟᱦᱟᱱᱟᱜ ᱛᱮᱜᱮ ᱦᱤᱡᱩᱜ ᱢᱮ᱾ ᱦᱮᱸ? ᱤᱧ ᱢᱟ ᱟᱹᱰᱤ ᱥᱟᱺᱜᱤᱧ ᱧᱚᱜ ᱨᱮ ᱦᱤᱱᱟᱹᱧᱟ, ᱡᱟᱦᱟᱱᱟᱜ ᱛᱮᱜᱮᱧ ᱦᱤᱡᱩᱜᱼᱟ᱾ ᱡᱟᱦᱟᱱᱟᱜ ᱛᱮᱜᱮ ᱟᱢ ᱦᱤᱡᱩᱜ ᱢᱮ, ᱪᱮᱫ ᱦᱚᱸ ᱴᱷᱤᱠ ᱜᱮᱭᱟ, ᱚᱥᱩᱵᱤᱫᱷᱟ ᱵᱟᱹᱱᱩᱜᱼᱟ᱾ ᱟᱪᱪᱷᱟ, ᱠᱩᱠᱢᱩ ᱛᱤᱧ ᱦᱤᱡᱩᱜ ᱠᱷᱟᱱ ᱜᱟᱱᱚᱜᱼᱟ ᱥᱮ ᱵᱟᱝ? ᱟᱢᱟᱜ ᱵᱚᱦᱚᱜ ᱵᱟᱹᱲᱤᱡ ᱮᱱ ᱛᱟᱢᱟ᱾ ᱭᱟ, ᱠᱩᱠᱢᱩ ᱛᱮ ᱡᱩᱫᱤ ᱦᱤᱡᱩᱜ ᱥᱟᱱᱟᱭᱮᱫ ᱢᱮᱭᱟ, ᱠᱩᱠᱢᱩ ᱛᱮᱜᱮ ᱵᱟᱢ ᱯᱚᱴᱟᱣᱮ ᱠᱟᱱᱟ ᱛᱚᱵᱮ ᱫᱚ᱾ ᱭᱟ, ᱚᱱᱟ ᱦᱚᱸᱛᱚ ᱥᱟᱹᱨᱤ ᱠᱟᱛᱷᱟ ᱜᱮ᱾ ᱭᱟ, ᱡᱟᱦᱟᱱᱟᱜ ᱛᱮᱜᱮ ᱦᱤᱡᱩᱜ ᱮᱢ ᱢᱤᱛᱟᱹᱧ ᱠᱟᱱ ᱫᱚ, ᱛᱚᱵᱮ ᱭᱟ, ᱡᱟᱦᱟᱱᱟᱜ ᱛᱮᱜᱮᱢ ᱦᱤᱡᱩᱜᱼᱟ, ᱢᱟᱱᱮ ᱫᱚ ᱵᱟᱭᱤᱠ ᱛᱟᱱᱟᱜ ᱛᱮᱢ ᱦᱤᱡᱩᱜᱼᱟ, ᱵᱟᱠᱷᱟᱱ ᱫᱚ ᱥᱟᱭᱠᱮᱞ ᱛᱟᱱᱟᱜ ᱛᱮᱢ ᱦᱤᱡᱩᱜᱼᱟ᱾ ᱚ ᱦᱚ, ᱚ ᱦᱚ, ᱢᱟᱱᱮ ᱡᱮᱨᱚᱠᱚᱢᱤᱧ ᱧᱮᱞ ᱧᱟᱢᱚᱜ ᱢᱟ᱾ ᱧᱮᱞ ᱧᱟᱢᱚᱜ ᱢᱮᱭᱟ᱾ ᱟᱪᱪᱷᱟ᱾ ᱠᱩᱠᱢᱩ ᱛᱮᱢ ᱦᱤᱡᱩᱜᱼᱟ᱾ ᱚᱱᱟ ᱵᱟᱠᱚ ᱧᱟᱢ᱾ ᱠᱩᱠᱢᱩ ᱛᱮᱫᱚ ᱪᱤᱠᱟᱹᱛᱮ ᱟᱢ ᱦᱤᱡᱩᱜᱼᱟ? ᱦᱳᱭ, ᱦᱳᱭ, ᱦᱳᱭ᱾ ᱴᱷᱤᱠ ᱠᱟᱛᱷᱟ, ᱴᱷᱤᱠ ᱠᱟᱛᱷᱟ᱾ ᱛᱚᱵᱮ ᱫᱚ ᱥᱟᱢᱱᱟ ᱥᱚᱫᱚᱨ ᱜᱮ ᱦᱤᱡᱩᱜᱼᱟ᱾ ᱴᱷᱤᱠ, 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 ᱴᱷᱤᱠ᱾ ᱟᱨ ᱟᱸᱡᱚᱢ ᱢᱮ, ᱜᱟᱯᱟ ᱟᱢᱟᱜ ᱯᱷᱟᱥᱴ ᱰᱮ ᱠᱟᱱᱟ, ᱯᱷᱟᱥᱴ ᱰᱮ ᱠᱟᱱᱟ, ᱯᱷᱟᱥᱴ ᱴᱨᱮᱱᱤᱝ ᱠᱟᱱ ᱛᱟᱢᱟ᱾ ᱟᱢ ᱜᱟᱯᱟ ᱯᱩᱨᱟᱹ ᱛᱩᱯᱩ ᱯᱷᱟᱨᱪᱟ ᱠᱟᱛᱮᱢ ᱦᱤᱡᱩᱜ ᱢᱮ᱾ ᱵᱮᱥ ᱥᱟᱵᱚᱱ, ᱵᱮᱥ ᱥᱩᱱᱩᱢ ᱚᱡᱚᱜ ᱠᱟᱛᱮ ᱟᱢ ᱱᱚᱰᱮᱢ ᱦᱤᱡᱩᱜ ᱢᱮ᱾ ᱢᱟᱱᱮ ᱵᱟᱝᱠᱷᱟᱱ ᱫᱚ ᱤᱧ ᱵᱮᱥ ᱥᱩᱱᱩᱢ, ᱵᱮᱥ ᱥᱩᱱᱩᱢ ᱢᱟᱱᱮ ᱫᱚ ᱪᱮᱫ ᱥᱚ ᱥᱩᱱᱩᱢ? ᱦᱚᱸ, ᱥᱚ ᱥᱩᱱᱩᱢ᱾ ᱡᱟᱦᱟᱸ ᱥᱩᱱᱩᱢ ᱥᱚᱣᱟ, ᱚᱱᱠᱟᱱᱟᱜ᱾ ᱠᱮᱨᱟᱥᱤᱱ, ᱠᱮᱨᱟᱥᱤᱱ᱾ ᱟᱯᱮ ᱚᱝᱥᱚ ᱵᱚᱝᱥᱚ ᱨᱮ ᱠᱮᱨᱟᱥᱤᱱ ᱥᱩᱱᱩᱢ ᱠᱚ ᱚᱡᱚᱜᱮᱜᱼᱟ ᱪᱮᱭᱟ? ᱭᱟ, ᱚᱱᱟ ᱦᱚᱸ ᱥᱚ ᱜᱮᱫᱚ ᱠᱮᱨᱟᱥᱤᱱ, ᱠᱮᱨᱟᱥᱤᱱ᱾ ᱦᱮᱥ, ᱚᱱᱟ ᱦᱚᱸ ᱢᱤᱫᱴᱟᱝ ᱥᱩᱱᱩᱢ᱾ ᱰᱟᱹᱵᱽᱨᱤ ᱥᱩᱱᱩᱢ, ᱚᱱᱟ ᱟᱢ ᱚᱡᱚᱜ ᱠᱟᱛᱮᱢ ᱦᱤᱡᱩᱜᱼᱟ᱾ ᱟᱪᱪᱷᱟ᱾ ᱭᱟ, ᱚᱱᱟ ᱫᱚ ᱵᱟᱝ ᱵᱮᱥ ᱫᱷᱟᱨᱟ᱾ ᱛᱚᱵᱮ ᱦᱟᱯᱮ, ᱦᱟᱯᱮ, ᱨᱤᱯᱷᱟᱭᱤᱱ ᱥᱩᱱᱩᱢ? ᱭᱟ, ᱟᱯᱮ ᱫᱚ ᱨᱤᱯᱷᱟᱭᱤᱱ ᱥᱩᱱᱩᱢ ᱫᱚᱯᱮ ᱚᱡᱚᱜᱮᱜᱼᱟ? ᱵᱟᱝᱟ, ᱤᱭᱟᱹ ᱥᱮ ᱯᱮ ᱯᱤᱴᱷᱟᱹ ᱠᱚᱯᱮ ᱪᱷᱟᱸᱠᱟᱭᱟ? ᱯᱤᱴᱷᱟᱹ ᱠᱚᱞᱮ ᱪᱷᱟᱸᱠᱟᱭᱟ᱾ ᱟᱫᱚ ᱵᱮᱥ ᱫᱷᱟᱨᱟᱢ ᱞᱟᱹᱭᱟ ᱛᱚᱵᱮ ᱛᱚ᱾ ᱟᱪᱪᱷᱟ, ᱪᱮᱫ ᱥᱩᱱᱩᱢ ᱭᱟ ᱛᱚᱵᱮ ᱵᱮᱥᱟ? ᱪᱮᱫ ᱥᱩᱱᱩᱢ ᱢᱟᱥᱮ ᱧᱩᱛᱩᱢ ᱞᱟᱹᱭ ᱢᱮ᱾ ᱭᱟ, ᱵᱮᱥ ᱥᱩᱱᱩᱢ ᱢᱟᱱᱮ ᱫᱚ ᱪᱮᱫ ᱥᱩᱱᱩᱢ? ᱚᱱᱟ ᱰᱟᱵᱚᱨ ᱠᱚ᱾ ᱦᱳᱭ, ᱦᱳᱭ᱾ ᱦᱮᱸ, ᱦᱮᱸ᱾ ᱰᱟᱵᱚᱨ ᱠᱚᱫᱚ ᱵᱮᱥ ᱥᱩᱱᱩᱢ ᱠᱟᱱᱟ, ᱦᱳᱭ᱾ ᱡᱟᱥᱢᱤᱱ ᱠᱚ, ᱟᱪᱪᱷᱟ, ᱟᱪᱪᱷᱟ᱾ ᱱᱮᱦᱟᱨ ᱠᱚ᱾ ᱦᱳᱭ, ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱚᱱᱟ ᱡᱟᱦᱟᱸ ᱥᱩᱱᱩᱢ ᱠᱚ ᱯᱩᱨᱟᱹ ᱥᱮᱱᱴ ᱥᱚ᱾ ᱟᱨ ᱥᱟᱵᱚᱱ ᱫᱮᱭᱟ, ᱥᱟᱵᱚᱱ, ᱢᱩᱸᱰᱟᱹ ᱥᱟᱵᱚᱱ ᱚᱡᱚᱜ ᱞᱮᱠᱷᱟᱱ ᱜᱟᱱᱚᱜᱼᱟ ᱥᱮ? ᱟᱯᱮ ᱚᱝᱥᱚ ᱵᱚᱝᱥᱚ ᱨᱮ ᱚᱠᱚᱭ ᱞᱩᱜᱽᱲᱤ ᱠᱚ ᱥᱟᱯᱷᱟ ᱟᱠᱟᱫᱼᱟ ᱥᱮ ᱵᱟᱝ? ᱦᱚᱸ ᱠᱚ ᱥᱟᱯᱷᱟ ᱠᱟᱜᱼᱟ᱾ ᱭᱟ, ᱚᱱᱟ ᱫᱚ ᱢᱩᱸᱰᱟᱹ ᱥᱟᱵᱚᱱ ᱫᱚ ᱞᱩᱜᱽᱲᱤ ᱥᱟᱯᱷᱟ ᱥᱟᱵᱚᱱ ᱠᱟᱱᱟ᱾ ᱚ ᱦᱚᱸ, ᱢᱟᱱᱮ ᱚᱱᱟ ᱦᱚᱸ ᱥᱚ ᱥᱟᱵᱚᱱ ᱵᱟᱝ? ᱦᱚᱸ, ᱚᱱᱟ ᱥᱚ ᱥᱟᱵᱚᱱ᱾ ᱛᱚᱵᱮ ᱪᱮᱫ ᱥᱟᱵᱚᱱ ᱭᱟ ᱞᱟᱹᱭ ᱢᱮᱥᱮ? ᱚᱱᱟ ᱫᱚ ᱢᱟᱱᱮ ᱵᱮᱥ ᱫᱷᱟᱨᱟ ᱞᱟᱠᱥ ᱯᱷᱟᱠᱥ᱾ ᱞᱟᱠᱥ ᱠᱚ ᱵᱟᱭᱟ, ᱦᱚᱸ, ᱞᱟᱠᱥ ᱠᱚ, ᱞᱟᱠᱥ ᱠᱚ, ᱞᱟᱭᱵᱚᱭ ᱠᱚ, ᱚᱱᱟ ᱞᱟᱭᱵᱚᱭ ᱠᱚ, ᱵᱟᱥ, ᱚᱱ ᱚᱱᱠᱟᱱ ᱥᱟᱵᱚᱱ᱾ ᱟᱪᱪᱷᱟ, ᱟᱪᱪᱷᱟ᱾ ᱚᱱᱠᱟᱱ ᱥᱟᱵᱚᱱ ᱛᱮ ᱛᱩᱯᱩ ᱯᱷᱟᱨᱪᱟ ᱠᱟᱛᱮ, ᱛᱩᱯᱩ ᱯᱷᱟᱨᱪᱟ ᱠᱟᱛᱮ ᱤᱧ ᱦᱤᱡᱩᱜᱼᱟ ᱯᱩᱨᱟᱹ ᱪᱚᱠᱟ ᱪᱚᱠ᱾ ᱴᱷᱤᱠ᱾ ᱛᱟᱨᱯᱚᱨᱮᱧ ᱧᱮᱞᱟ᱾ ᱥᱮᱱᱴ ᱦᱚᱧ ᱞᱟᱜᱟᱣ ᱛᱟᱨᱟᱭᱟ᱾ ᱥᱤᱭᱳᱨ᱾ ᱴᱷᱤᱠ᱾ ᱴᱷᱤᱠ ᱜᱮᱭᱟ, ᱢᱟ ᱛᱚᱵᱮ ᱜᱟᱯᱟ ᱠᱷᱚᱡ᱾ ᱜᱟᱯᱟ ᱠᱷᱚᱱ᱾ ᱚᱱᱠᱟ ᱠᱟᱛᱷᱟ᱾ ᱚᱱᱠᱟ ᱠᱟᱛᱷᱟ᱾ ᱦᱮᱸ? ᱟᱪᱪᱷᱟ, ᱢᱟ ᱛᱚᱵᱮ, ᱦᱮᱸ? ᱢᱟ ᱛᱚᱵᱮ, ᱢᱟ᱾ ᱦᱚᱸ, ᱢᱟ᱾ ᱦᱚᱸ, ᱢᱟ᱾